ᱟᱹᱫᱤᱢ ᱚᱣᱟᱨ ᱡᱟᱨᱯᱟ ᱨᱮᱱ ᱠᱚᱲᱟ ᱥᱟᱞᱟᱜ ᱞᱮ ᱧᱟᱯᱟᱢ ᱧᱚᱜᱚᱜ ᱠᱟᱱᱟ ᱱᱩᱭ ᱛᱟᱨᱟᱱ᱾ ᱡᱚᱦᱟᱨ ᱜᱮ ᱛᱟᱵᱚ᱾ ᱫᱟᱫᱟ ᱛᱟᱹᱠᱤᱱ ᱥᱟᱶ ᱧᱟᱯᱟᱢ ᱦᱩᱭ ᱟᱠᱟᱱᱟ᱾ ᱟᱪᱪᱷᱟ᱾ ᱱᱚᱜᱼᱚᱭ ᱱᱚᱝᱠᱟ ᱨᱟᱵᱟᱝ ᱨᱟᱯᱟᱜ ᱨᱮ ᱯᱩᱨᱟᱹ ᱴᱩᱨᱩ ᱢᱮᱱᱟᱜ ᱟᱠᱟᱫ ᱞᱮᱭᱟ ᱛᱮᱦᱮᱧ ᱢᱟ ᱛᱟᱵᱚ᱾ ᱟᱨ ᱛᱟᱨᱯᱚᱨᱮ ᱠᱷᱚᱵᱚᱨ ᱠᱚ ᱞᱟᱹᱭ ᱵᱤᱱ, ᱪᱮᱫ ᱞᱮᱠᱟ ᱢᱮᱱᱟᱜ ᱵᱤᱱᱟ? ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱫᱚ ᱱᱟᱜ ᱤᱧ ᱢᱮᱱᱟᱹᱧ ᱛᱟᱵᱚᱱ ᱱᱚᱣᱟ ᱫᱚ ᱟᱸᱜᱟᱨᱥᱚᱲ, ᱦᱮᱸ ᱪᱮ, ᱟᱸᱜᱟᱨᱥᱚᱲ ᱯᱟᱛᱟ, ᱦᱮᱸ ᱪᱮ᱾ ᱟᱫᱚ ᱦᱤᱡᱩᱜ ᱦᱤᱡᱩᱜ ᱛᱮ ᱱᱟᱥᱮᱱᱟᱜ ᱞᱮᱴ ᱧᱚᱜ ᱟᱠᱟᱱ ᱛᱟᱵᱚᱱ, 6:30 ᱥᱟᱰᱮᱭᱮᱱᱟ᱾ ᱟᱫᱚ 6:30 ᱛᱮᱜᱮ ᱱᱟᱜ, 6:30 ᱛᱮᱜᱮ ᱱᱮᱛᱟᱨ ᱢᱟ ᱟᱹᱭᱩᱵᱚᱜ ᱠᱟᱱᱟ ᱥᱮ᱾ ᱟᱫᱚ ᱴᱷᱤᱠ ᱜᱮᱭᱟ ᱛᱟᱵᱚᱱ, ᱱᱚᱛᱮ ᱨᱮ ᱛᱟᱵᱚᱱ ᱱᱟᱜ, ᱱᱚᱛᱮ ᱨᱮ ᱛᱟᱵᱚᱱ ᱱᱚᱜᱼᱚᱭ ᱫᱩᱥᱟᱥᱚᱱ ᱫᱟᱫᱟ᱾ ᱟᱫᱚ ᱵᱚᱲᱦᱟᱜᱷᱩᱴᱩ ᱨᱮᱞᱤᱧ ᱧᱟᱯᱟᱢ ᱮᱱᱟ PWD ᱢᱳᱲ ᱴᱷᱮᱱ, ᱦᱮᱸ ᱪᱮ᱾ ᱟᱫᱚ ᱚᱸᱰᱮ ᱢᱟ ᱞᱟᱭᱤᱴ ᱠᱚ ᱵᱟᱹᱱᱩᱜᱼᱟ ᱥᱮ, ᱟᱫᱚ ᱚᱱᱛᱮ ᱠᱚᱫᱚ ᱵᱟᱹᱞᱤᱧ ᱵᱞᱚᱜᱤᱝ ᱵᱟᱲᱟ ᱞᱮᱜᱼᱟ᱾ ᱟᱫᱚ ᱱᱤᱛᱚᱜ ᱫᱚ ᱯᱩᱨᱟᱹ ᱴᱮᱱᱴ ᱨᱮᱞᱤᱧ ᱦᱮᱡ ᱟᱠᱟᱱᱟ ᱱᱟᱦᱟᱜ, ᱯᱩᱨᱟᱹ ᱟᱫᱚ ᱠᱚᱢᱤᱴᱤᱭᱟᱜ ᱯᱮᱱᱰᱮᱞ ᱠᱟᱱᱟ, ᱦᱮᱸ ᱪᱮ᱾ ᱟᱨ ᱦᱟᱱᱛᱮ ᱨᱮ ᱛᱟᱵᱚᱱ ᱦᱟᱹᱱᱤ ᱨᱟᱡᱮᱥ ᱵᱮᱴᱟ᱾ ᱟᱫᱚ ᱱᱟᱦᱟᱜ ᱱᱤᱛᱚᱜ ᱫᱚ ᱱᱟᱦᱟᱜ ᱵᱟᱪᱷᱱᱟᱣ ᱪᱟᱹᱞᱩ ᱟᱠᱟᱱᱟ ᱱᱟᱦᱟᱜ ᱱᱚᱣᱟ ᱞᱟᱜᱽᱬᱮ ᱮᱱᱮᱡ, ᱦᱮᱸ ᱪᱮ᱾ ᱟᱨ ᱪᱮᱫ ᱞᱮᱠᱟ ᱱᱟᱦᱟᱜ ᱞᱟᱜᱽᱬᱮ ᱠᱚ ᱮᱱᱮᱡᱟ, ᱫᱮᱞᱟ ᱵᱚᱱ ᱧᱮᱞ ᱧᱚᱜ ᱞᱮᱠᱚ ᱜᱮ, ᱛᱟᱨᱯᱚᱨᱮ ᱱᱟᱦᱟᱜ ᱵᱟᱫ ᱵᱟᱹᱠᱤ ᱱᱟᱦᱟᱜ ᱵᱚᱱ ᱧᱮᱞᱟ, ᱦᱮᱸ ᱪᱮ᱾ ᱯᱩᱨᱟᱹ ᱥᱟᱹᱨᱫᱤ ᱮᱱᱮᱡ ᱠᱚ ᱪᱟᱹᱞᱩ ᱟᱠᱟᱫᱼᱟ ᱯᱩᱨᱟᱹ᱾ ᱱᱤᱛᱚᱜ ᱫᱚ ᱱᱟᱦᱟᱜ ᱠᱚ ᱪᱮᱥᱴᱟᱭᱟ ᱱᱟᱦᱟᱜ ᱯᱨᱟᱭᱤᱡᱽ ᱦᱟᱛᱟᱣ ᱞᱟᱹᱜᱤᱫ, ᱦᱮᱸ ᱪᱮ᱾ ᱱᱚᱰᱮ ᱱᱟᱜ ᱟᱠᱟ ᱟᱠᱟᱱ ᱫᱚ ᱱᱚᱣᱟ ᱠᱚᱫᱚ ᱱᱟᱜ ᱯᱨᱟᱭᱤᱡᱽ ᱠᱟᱱᱟ, ᱱᱚᱣᱟ ᱠᱚᱫᱚ ᱡᱷᱚᱛᱚ ᱮᱠᱫᱚᱢ ᱪᱮᱦᱨᱟ ᱪᱮᱦᱨᱟ ᱥᱟᱹᱲᱤ, ᱦᱮᱸ ᱪᱮ᱾ ᱟᱫᱚ ᱱᱟᱜ ᱚᱠᱚᱭ ᱠᱚ ᱱᱟᱜ ᱠᱚ ᱵᱟᱪᱷᱱᱟᱜ ᱠᱟᱱᱟ, ᱯᱩᱨᱟᱹ ᱮᱱᱮᱡ ᱠᱚ ᱪᱷᱩᱴᱟᱹᱣ ᱠᱟᱱᱟ ᱱᱟᱜ᱾ ᱩᱱᱟᱹᱜ ᱰᱷᱮᱨ ᱠᱚ ᱮᱱᱮᱡᱟ ᱱᱟᱜ, ᱱᱩᱠᱩ ᱢᱩᱫᱽᱨᱮ ᱱᱟᱜ ᱚᱠᱚᱭ ᱪᱚ ᱱᱟᱜ ᱪᱮᱦᱨᱟ ᱫᱷᱟᱨᱟᱭ ᱮᱱᱮᱡᱟ, ᱚᱱᱟ ᱚᱱᱠᱟ ᱱᱟᱜ ᱠᱚ ᱵᱟᱪᱷᱱᱟᱣ ᱠᱚᱣᱟ ᱱᱟᱜ, ᱟᱨ ᱩᱱᱠᱩ ᱱᱟᱜ ᱥᱤᱨᱯᱟᱹ ᱠᱚ ᱮᱢᱟ ᱠᱚᱣᱟ᱾ ᱢᱟᱹᱫᱟᱹᱲᱤᱭᱟᱹ ᱠᱚᱫᱚ ᱱᱟᱜ ᱛᱟᱞᱟᱨᱮ ᱢᱮᱱᱟᱜ ᱠᱚᱣᱟ᱾ ᱩᱱᱠᱩ ᱚᱸᱰᱮ᱾ ᱱᱩᱠᱩ ᱫᱚ ᱱᱟᱦᱟᱜ ᱟᱨᱦᱚᱸ ᱱᱟᱦᱟᱜ ᱮᱴᱟᱜ ᱜᱨᱩᱯ ᱱᱟᱦᱟᱜ ᱠᱚ ᱦᱮᱡ ᱮᱱᱟ᱾ ᱟᱫᱚ ᱱᱟᱦᱟᱜ ᱱᱩᱠᱩ ᱢᱩᱫᱽᱨᱮ ᱱᱟᱦᱟᱜ ᱠᱤᱪᱷᱩ ᱥᱤᱞᱮᱠᱥᱚᱱ ᱦᱩᱭ ᱠᱟᱱᱟ ᱱᱟᱦᱟᱜ, ᱩᱱᱠᱩ ᱵᱟᱪᱷᱟᱣ ᱠᱟᱛᱮ ᱱᱟᱦᱟᱜ ᱡᱟᱦᱟᱸ ᱛᱤᱱᱟᱹᱜ ᱱᱤᱛᱚᱜ ᱱᱟᱦᱟᱜ ᱠᱚ ᱦᱚᱦᱚ ᱟᱠᱚ ᱠᱟᱱᱟ ᱱᱟᱦᱟᱜ, ᱩᱱᱠᱩ ᱢᱟᱲᱟᱝ ᱨᱮ ᱱᱟᱦᱟᱜ ᱠᱚ ᱮᱱᱮᱡᱟ ᱱᱟᱦᱟᱜ᱾ ᱡᱟᱦᱟᱸ ᱛᱤᱱᱟᱹᱜ ᱱᱤᱛᱚᱜ ᱱᱟᱦᱟᱜ ᱧᱩᱛᱩᱢ ᱦᱚᱦᱚᱜ ᱠᱟᱱ ᱫᱚ, ᱩᱱᱠᱩ ᱠᱚ ᱦᱤᱡᱩᱜᱼᱟ ᱱᱚᱣᱟ ᱟᱞᱮᱭᱟᱜ ᱴᱮᱱᱴ ᱥᱟᱢᱟᱝ ᱛᱮ, ᱟᱨ ᱱᱟᱦᱟᱜ ᱩᱱᱠᱩ ᱱᱟᱦᱟᱜ ᱠᱚ ᱮᱱᱮᱡᱟ, ᱩᱱᱠᱩ ᱵᱷᱤᱛᱤᱨ ᱨᱮ ᱵᱟᱪᱷᱱᱟᱣ ᱦᱩᱭᱩᱜᱼᱟ, ᱯᱷᱟᱥᱴ, ᱥᱮᱠᱮᱱᱰ, ᱛᱷᱟᱨᱰ ᱠᱚ ᱱᱟᱦᱟᱜ ᱛᱤᱱᱟᱹᱜ ᱢᱮᱱᱟᱜ ᱠᱚᱣᱟ, ᱦᱮᱸ ᱪᱮ᱾ ᱟᱫᱚ ᱛᱟᱵᱚᱱ ᱱᱟᱦᱟᱜ ᱱᱤᱛᱚᱜ ᱫᱚ ᱱᱟᱦᱟᱜ ᱰᱤᱡᱮ ᱱᱟᱦᱟᱜ ᱪᱟᱹᱞᱩ ᱠᱟᱛᱮ ᱱᱟᱦᱟᱜ ᱮᱱᱮᱡᱚᱜᱼᱟ, ᱦᱮᱸ ᱪᱮ᱾ ᱟᱫᱚ ᱰᱤᱡᱮ ᱪᱟᱹᱞᱩ ᱞᱮᱱᱠᱷᱟᱱ ᱱᱟᱦᱟᱜ ᱥᱮᱨᱮᱧ ᱫᱚ ᱱᱟᱦᱟᱜ ᱠᱚᱯᱤᱨᱟᱭᱤᱴ ᱛᱟᱵᱚᱱ ᱥᱮ ᱱᱟᱦᱟᱜ ᱪᱮᱫ ᱱᱟᱦᱟᱜ, ᱟᱫᱚ ᱥᱮᱨᱮᱧ ᱫᱚ ᱱᱟᱦᱟᱜ ᱤᱧ ᱢᱤᱭᱩᱴ ᱠᱟᱜ ᱛᱟᱵᱚᱱᱟ ᱚᱱᱟ ᱫᱚ, ᱦᱮᱸ ᱪᱮ᱾ ᱟᱫᱚ ᱟᱸᱡᱚᱢ ᱥᱟᱰᱮ ᱛᱟᱵᱚᱱ ᱯᱮ ᱱᱟᱦᱟᱜ᱾ ᱟᱫᱚ ᱛᱟᱵᱚᱱ ᱱᱟᱦᱟᱜ ᱥᱟᱯᱟᱵ ᱠᱟᱛᱮ ᱫᱚ ᱱᱟᱦᱟᱜ ᱥᱤᱞᱮᱠᱥᱚᱱ ᱠᱟᱹᱴᱤᱡ ᱞᱮ ᱟᱸᱴ ᱮᱱᱟ᱾ ᱟᱫᱚ ᱱᱤᱛᱚᱜ ᱫᱚ ᱱᱟᱦᱟᱜ ᱟᱲᱟᱜ ᱠᱟᱛᱮ ᱱᱟᱦᱟᱜ ᱞᱮ ᱮᱱᱮᱡ ᱦᱚᱪᱚ ᱠᱚ ᱞᱟᱹᱜᱤᱫ, ᱦᱮᱸ ᱪᱮ? ᱱᱤᱛᱚᱜ ᱫᱚ ᱱᱟᱦᱟᱜ ᱥᱤᱞᱮᱠᱥᱚᱱ ᱫᱚ ᱦᱩᱭ ᱥᱟᱹᱛ ᱟᱠᱟᱱᱟ᱾ ᱟᱨ ᱱᱤᱛᱚᱜ ᱱᱟᱦᱟᱜ ᱯᱨᱟᱭᱤᱡᱽ ᱮᱢᱚᱜ ᱠᱟᱱᱟ, ᱦᱮᱸ ᱪᱮ? ᱚᱠᱟ ᱞᱮᱠᱟᱱᱟᱜ ᱠᱚ ᱥᱤᱞᱮᱠᱥᱚᱱ ᱟᱠᱟᱱᱟ ᱱᱟᱦᱟᱜ, ᱚᱱᱠᱟ ᱯᱨᱟᱭᱤᱡᱽ ᱠᱚ ᱧᱟᱢᱟ᱾ ᱱᱚᱣᱟ ᱨᱮ ᱫᱟᱣ ᱠᱚ ᱦᱟᱢᱮᱴ ᱠᱟᱱᱟ ᱪᱟᱸᱫᱽ ᱦᱟᱸᱥᱫᱟ, ᱟᱹᱛᱩ ᱯᱚᱞᱟᱥᱤᱭᱟ᱾ ᱯᱨᱚᱛᱷᱚᱢ ᱥᱤᱨᱯᱟᱹ ᱨᱮᱱᱟᱜ ᱡᱤᱛᱠᱟᱹᱨ᱾ ᱱᱚᱣᱟ ᱥᱤᱨᱯᱟᱹ ᱫᱚ ᱪᱟᱛᱚᱲᱟ ᱨᱟᱥ ᱯᱟᱛᱟ ᱠᱚᱢᱤᱴᱤ ᱠᱮᱥᱤᱭᱟᱨ ᱜᱚᱢᱠᱮ ᱛᱟᱹᱠᱤᱱᱟᱜ ᱥᱟᱹᱜᱩᱱ ᱛᱤ ᱛᱮ᱾ ᱯᱷᱟᱸᱠᱟ ᱧᱚᱜ ᱨᱮ, ᱯᱷᱟᱸᱠᱟ ᱧᱚᱜ ᱨᱮ᱾ ᱯᱷᱟᱸᱠᱟ ᱧᱚᱜ ᱨᱮ᱾ ᱱᱚᱣᱟ ᱫᱚ ᱥᱟᱹᱲᱤ ᱥᱟᱶᱛᱮ 1 ᱠᱤᱞᱳ ᱡᱤᱞᱯᱤ ᱞᱟᱹᱰᱩ᱾ ᱟᱨ ᱯᱨᱚᱛᱷᱚᱢ ᱥᱤᱨᱯᱟᱹ ᱨᱮᱱᱟᱜ ᱫᱚ ᱪᱮᱛᱟᱱ ᱥᱮᱫ ᱠᱚᱭᱚᱜ ᱧᱚᱜ ᱵᱤᱱ᱾ ᱦᱚᱸ, ᱦᱚᱸ, ᱦᱚᱸ᱾ ᱛᱚᱵᱮ, ᱦᱚᱸ, ᱜᱟᱱ ᱟᱠᱟᱱᱟ᱾ ᱦᱳᱭ, ᱡᱚᱛᱚ ᱦᱚᱲ ᱜᱮᱥᱮ? ᱦᱳᱭ, ᱦᱳᱭ᱾ ᱚᱱᱟ ᱢᱮ ᱵᱟᱥ᱾ ᱱᱚᱣᱟ ᱫᱚ ᱱᱟᱜ ᱥᱮᱠᱮᱱᱰ ᱯᱨᱟᱭᱤᱡᱽ ᱛᱟᱵᱚᱱ᱾ ᱢᱟᱭᱱᱚ ᱢᱟᱱᱰᱤ, ᱟᱹᱛᱩ ᱢᱚᱬᱮ ᱠᱩᱸᱫᱩᱨ᱾ ᱱᱤᱛᱚᱜ ᱢᱚᱬᱮᱱᱟᱜ ᱥᱤᱨᱯᱟᱹ ᱛᱟᱭ ᱵᱟᱝ? ᱚᱱᱟ ᱯᱩᱭᱞᱩ ᱠᱷᱚᱱᱟᱜ ᱢᱚᱬᱮᱱᱟᱜ ᱫᱷᱟᱹᱵᱤᱡ ᱜᱮ ᱱᱟᱦᱟᱜ ᱠᱚ ᱥᱤᱞᱮᱠᱥᱚᱱ ᱞᱮᱫ ᱠᱚᱣᱟ᱾ ᱛᱟᱨᱯᱚᱨᱮ ᱱᱤᱛᱚᱜ ᱫᱚ ᱱᱟᱦᱟᱜ ᱵᱟᱫ ᱵᱟᱹᱠᱤ ᱡᱟᱦᱟᱸ ᱛᱤᱱᱟᱹᱜ ᱱᱚᱰᱮ ᱱᱟᱜ ᱠᱚ ᱮᱱᱮᱡ ᱦᱚᱪᱚ ᱞᱮᱫ ᱠᱚᱣᱟ ᱥᱤᱞᱮᱠᱥᱚᱱ ᱵᱟᱠᱷᱨᱟ, ᱡᱚᱛᱚ ᱜᱮ ᱱᱟᱦᱟᱜ ᱥᱤᱨᱯᱟᱹ ᱠᱚ ᱮᱢᱟ ᱠᱚ ᱠᱟᱱᱟ᱾ ᱥᱤᱨᱯᱟᱹ ᱪᱟᱯᱟᱞ ᱟᱠᱷᱲᱟ ᱠᱚᱫᱚ ᱦᱟᱸᱜ ᱪᱟᱵᱟᱭᱮᱱ ᱛᱟᱵᱚᱱᱟ, ᱦᱮᱸ ᱥᱮ? ᱟᱨ ᱛᱟᱨᱯᱚᱨᱮ ᱱᱟᱦᱟᱜ ᱱᱤᱛᱚᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱪᱮᱫ ᱠᱚᱵᱚᱱ ᱪᱤᱠᱟᱹᱭᱟ ᱮᱭᱟᱨᱯᱚᱨᱮ ᱱᱟᱦᱟᱜ ᱱᱮᱠᱥᱴ ᱠᱟᱹᱢᱤ ᱠᱚ, ᱦᱮᱸ ᱥᱮ? ᱛᱟᱵᱚᱱ ᱟᱵᱚ ᱱᱟᱦᱟᱜ ᱱᱚᱣᱟ ᱜᱮᱴ ᱥᱮᱱ ᱞᱮ ᱦᱮᱡ ᱟᱠᱟᱱᱟ᱾ ᱜᱮᱴ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱣᱟ ᱫᱚ ᱱᱟᱦᱟᱜ ᱫᱩᱨᱜᱟᱹ ᱴᱮᱱᱴ ᱟᱜ ᱜᱮᱴ ᱠᱟᱱᱟ, ᱦᱮᱸ ᱪᱮ? ᱟᱹᱰᱤ ᱢᱚᱡᱽ ᱛᱮᱜᱮ ᱧᱮᱞᱚᱜ ᱠᱟᱱᱟ᱾ ᱟᱫᱚ ᱛᱟᱵᱚᱱ ᱦᱟᱸᱜ ᱱᱤᱛᱚᱜ ᱫᱚ ᱴᱤᱠᱤᱴ ᱠᱚ ᱜᱮᱫ ᱵᱟᱲᱟ ᱠᱟᱛᱮ ᱱᱟᱦᱟᱜ, ᱴᱤᱠᱤᱴ ᱠᱟᱴᱟᱣ ᱵᱟᱲᱟ ᱠᱟᱛᱮ ᱱᱟᱦᱟᱜ ᱱᱤᱛᱚᱜ ᱫᱚ ᱡᱟᱛᱨᱟ ᱧᱮᱞ ᱞᱮ ᱵᱚᱞᱚᱱ ᱞᱟᱹᱜᱤᱫ, ᱦᱮᱸ ᱪᱮ? ᱟᱫᱚ ᱡᱟᱛᱨᱟ ᱯᱟᱨᱴᱤ ᱥᱟᱞᱟᱜ ᱫᱚ ᱱᱟᱦᱟᱜ ᱵᱟᱵᱚᱱ ᱧᱟᱯᱟᱢ ᱠᱟᱱᱟ, ᱦᱮᱸ ᱪᱮ? ᱟᱫᱚ ᱩᱱᱠᱩ ᱡᱟᱛᱨᱟ ᱯᱟᱨᱴᱤ ᱥᱟᱞᱟᱜ ᱧᱟᱯᱟᱢ ᱞᱮᱱᱠᱷᱟᱱ ᱱᱟᱦᱟᱜ ᱩᱱᱠᱩ ᱠᱚ ᱞᱟᱹᱭᱟ, "ᱟᱞᱚᱢ ᱴᱤᱠᱤᱴᱟ", ᱦᱮᱸ ᱪᱮ? ᱚᱱᱟᱛᱮ ᱱᱟᱦᱟᱜ ᱡᱟᱛᱨᱟ ᱯᱟᱨᱴᱤ ᱥᱟᱞᱟᱜ ᱫᱚ ᱵᱟᱝ ᱧᱟᱯᱟᱢ ᱦᱩᱭᱩᱜ ᱠᱟᱱᱟ᱾ ᱟᱫᱚ ᱱᱤᱛᱚᱜ ᱫᱚ ᱰᱟᱭᱨᱮᱠᱴ ᱴᱤᱠᱤᱴ ᱵᱟᱲᱟ ᱠᱟᱛᱮ ᱱᱟᱦᱟᱜ ᱞᱮ ᱵᱚᱞᱚᱱ ᱠᱟᱱᱟ ᱱᱟᱦᱟᱜ᱾ ᱦᱟᱱᱠᱩ ᱛᱟᱞᱮᱱ ᱠᱚ ᱢᱟᱲᱟᱝ ᱮᱱ ᱛᱟᱞᱮᱭᱟ, ᱦᱮᱸ ᱪᱮ? ᱟᱨ ᱱᱟᱦᱟᱜ ᱤᱧ ᱛᱟᱭᱚᱢ ᱟᱠᱟᱱᱟ᱾ ᱚᱠᱚᱭ ᱠᱚ ᱱᱟᱦᱟᱜ ᱢᱮᱱᱟᱜ ᱞᱮᱭᱟ ᱱᱟᱦᱟᱜ, ᱦᱮᱸ ᱪᱮ? ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱯᱮ ᱱᱟᱦᱟᱜ, ᱧᱮᱞ ᱠᱚᱣᱟ ᱯᱮ ᱚᱠᱚᱭ ᱠᱚ ᱱᱟᱦᱟᱜ ᱢᱮᱱᱟᱜ ᱞᱮᱭᱟ᱾ ᱫᱮᱭᱟ, ᱤᱧᱟᱹᱜ ᱴᱤᱠᱤᱴ ᱫᱚ ᱫᱮᱭᱟ᱾ ᱫᱮ, ᱤᱧᱟᱹᱜ ᱴᱤᱠᱤᱴ ᱫᱚ᱾ ᱱᱚᱰᱮ ᱞᱮ ᱵᱚᱞᱚᱱ ᱠᱟᱱᱟ, ᱯᱩᱨᱟᱹ ᱵᱷᱤᱲ ᱠᱟᱜᱼᱟ ᱞᱮ ᱯᱩᱨᱟᱹ᱾ ᱟᱫᱚ ᱵᱷᱤᱛᱤᱨ ᱞᱮ ᱵᱚᱞᱚ ᱦᱮᱡ ᱮᱱᱟ, ᱟᱫᱚ ᱱᱟᱜ ᱦᱚᱲ ᱫᱚ ᱱᱟᱜ ᱵᱟᱹᱱᱩᱜ ᱠᱚᱣᱟ ᱱᱟᱜ᱾ ᱟᱫᱚ ᱱᱚᱝᱠᱟ ᱞᱮ ᱩᱭᱦᱟᱹᱨᱟ, ᱵᱟᱫᱚ ᱟᱞᱮ ᱥᱩᱢᱩᱝ ᱜᱮᱞᱮ ᱧᱮᱞᱟ ᱵᱟᱝ ᱫᱚ᱾ ᱟᱫᱚ ᱛᱟᱵᱚᱱ ᱱᱟᱜ ᱱᱤᱛᱚᱜ ᱫᱚ ᱵᱚᱞᱚ ᱦᱩᱭ ᱠᱟᱱᱟᱞᱮ, ᱟᱫᱚ ᱤᱧ ᱱᱟᱜ ᱱᱚᱰᱮ ᱠᱤᱪᱷᱩ ᱱᱟᱜ ᱡᱚᱴᱟᱣ ᱠᱚ ᱥᱟᱞᱟᱜ ᱧᱟᱯᱟᱢ ᱧᱚᱜ ᱦᱮᱡ ᱦᱩᱭ ᱠᱟᱱᱟ᱾ ᱱᱚᱛᱮ ᱨᱮ ᱪᱚᱱᱚ ᱵᱷᱟᱹᱭ ᱟᱨ ᱱᱚᱛᱮ ᱨᱮ ᱢᱮᱱᱟᱜ ᱛᱟᱵᱚ ᱩᱯᱚ ᱵᱷᱟᱹᱭ ᱟᱨ ᱦᱟᱱᱛᱮ ᱨᱮ ᱱᱟᱜ ᱢᱮᱱᱟᱜ ᱠᱚ ᱛᱟᱵᱚᱣᱟ ᱠᱚᱴᱚ ᱵᱷᱟᱹᱭ᱾ ᱦᱮᱸ, ᱡᱚᱦᱟᱨ ᱜᱮ, ᱡᱚᱦᱟᱨ᱾ ᱟᱨ ᱦᱟᱱᱛᱮ ᱨᱮ ᱛᱟᱵᱚᱱ ᱜᱩᱨᱵᱟᱹ ᱵᱷᱟᱹᱭ᱾ ᱡᱚᱦᱟᱨ ᱜᱮ᱾ ᱟᱨ ᱦᱟᱱᱛᱮ ᱨᱮ ᱢᱮᱱᱟᱜ ᱵᱟᱞᱮ ᱵᱮᱴᱟ᱾ ᱟᱨ ᱦᱟᱱᱛᱮ ᱨᱮ ᱢᱮᱱᱟᱜ ᱛᱟᱵᱚ ᱚᱯᱟᱨᱮᱴᱚᱨ᱾ ᱟᱞᱮ ᱮᱦᱚᱵ ᱧᱚᱜ ᱞᱮᱠᱷᱟᱱ ᱜᱮ ᱱᱟᱦᱟᱜ ᱟᱫᱚ ᱤᱧ ᱫᱚ ᱟᱨᱦᱚᱸ ᱱᱟᱦᱟᱜ ᱢᱟᱲᱟᱝ ᱥᱮᱫ ᱤᱧ ᱪᱟᱞᱟᱜ ᱛᱟᱵᱚᱱᱟ, ᱦᱮᱸ ᱪᱮ? ᱦᱟᱸᱰᱮ ᱱᱟᱦᱟᱜ ᱚᱡᱚᱭ ᱵᱮᱴᱟ ᱛᱟᱠᱚ ᱱᱟᱦᱟᱜ ᱤᱧ ᱵᱟᱹᱜᱤ ᱦᱚᱴᱚ ᱟᱠᱟᱫ ᱠᱚᱣᱟ, ᱮᱱᱟᱝ ᱫᱚ ᱵᱟᱯᱮ ᱧᱮᱞ ᱴᱷᱤᱠᱟᱹ ᱟᱠᱟᱫ ᱠᱚᱣᱟ, ᱦᱮᱸ ᱪᱮ? ᱚᱸᱰᱮ ᱱᱟᱦᱟᱜ ᱤᱧ ᱨᱩᱣᱟᱹᱲ ᱞᱮᱱᱠᱷᱟᱱ ᱱᱟᱦᱟᱜ ᱡᱚᱛᱚ ᱯᱮ ᱴᱷᱤᱠᱟᱹ ᱠᱚᱣᱟ ᱱᱟᱦᱟᱜ ᱚᱠᱚᱭ ᱠᱚ ᱱᱟᱦᱟᱜ ᱢᱮᱱᱟᱜ ᱞᱮᱭᱟ ᱱᱟᱦᱟᱜ᱾ ᱟᱹᱜᱩ ᱠᱟᱜ ᱢᱮᱭᱟ, ᱥᱟᱹᱜᱟᱹᱣ, ᱥᱟᱹᱜᱟᱹᱣ᱾ ᱱᱤᱛᱚᱜ ᱫᱚᱢ ᱞᱟᱡᱟᱜ ᱠᱟᱱᱟ? ᱱᱟᱛᱮ ᱦᱚᱸ ᱠᱚᱭᱚᱜ ᱢᱮ, ᱪᱮᱫ ᱤᱧ ᱦᱚᱵᱚᱨ ᱟᱹᱜᱩ ᱟᱠᱟᱫ ᱢᱮᱭᱟ, ᱡᱮᱲᱮᱫ ᱡᱮᱴᱮᱢ᱾ ᱧᱮᱞᱮ ᱢᱮ, ᱪᱤᱠᱟᱹ ᱠᱟᱱᱟ? ᱵᱮᱯᱟᱨ ᱪᱮᱫ? ᱱᱚᱣᱟ ᱫᱚ ᱯᱟᱱᱤᱧ ᱡᱚᱢ ᱟᱠᱟᱫ, ᱯᱟᱱ, ᱯᱟᱱ᱾ ᱱᱮᱛᱟᱨ ᱫᱚ ᱯᱟᱞᱮ ᱜᱟᱹᱲᱤ ᱠᱩᱲᱤ ᱠᱚ ᱥᱟᱞᱟᱜ ᱫᱩᱞᱟᱹᱲᱮᱜᱼᱟ᱾ ᱟᱫᱚ ᱛᱟᱵᱚᱱ ᱦᱟᱸᱜ ᱱᱤᱛᱚᱜ ᱫᱚ ᱡᱟᱛᱨᱟ ᱪᱟᱵᱟ ᱟᱠᱟᱱᱟ, ᱟᱫᱚ ᱱᱚᱛᱮ ᱞᱮ ᱦᱮᱡ ᱟᱠᱟᱱᱟ, ᱦᱮᱸ ᱪᱮ? ᱟᱨ ᱱᱚᱰᱮ ᱱᱟᱜ ᱠᱟᱹᱴᱤᱡ ᱞᱮ ᱧᱟᱯᱟᱢ ᱧᱚᱜᱚᱜ ᱠᱟᱱᱟ ᱡᱟᱛᱨᱟ ᱵᱟᱞᱟ ᱠᱚᱲᱟ ᱥᱟᱞᱟᱜ, ᱦᱮᱸ ᱪᱮ? ᱦᱳᱭ᱾ ᱦᱚᱞᱟ ᱠᱷᱚᱱ ᱞᱮ ᱢᱮᱱᱟᱜ ᱟᱹᱫᱤᱢ ᱚᱣᱟᱨ ᱡᱟᱨᱯᱟ ᱨᱮᱱ ᱠᱚᱲᱟ ᱥᱟᱞᱟᱜ ᱞᱮ ᱧᱟᱯᱟᱢ ᱧᱚᱜᱚᱜ ᱠᱟᱱᱟ, ᱱᱩᱭ ᱛᱟᱨᱟᱱ᱾ ᱡᱚᱦᱟᱨ ᱜᱮ ᱛᱟᱵᱚ᱾ ᱟᱨ ᱦᱚᱞᱟ ᱢᱟ ᱧᱩᱛ ᱨᱮ ᱵᱮᱥ ᱞᱮᱠᱟ ᱵᱟᱵᱚᱱ ᱧᱟᱯᱟᱢ ᱫᱟᱲᱮᱭᱟᱫᱟ᱾ ᱦᱳᱭ, ᱦᱳᱭ᱾ ᱟᱨ ᱱᱚᱛᱮ ᱨᱮ ᱵᱟᱞᱮ ᱵᱮᱴᱟ ᱛᱟᱵᱚᱱ᱾ ᱡᱚᱦᱟᱨ, ᱡᱚᱦᱟᱨ ᱥᱟᱱᱟᱢ ᱠᱚᱜᱮ᱾ ᱟᱨ ᱛᱮᱦᱮᱧ ᱫᱚ ᱱᱟᱦᱟᱜ ᱛᱟᱵᱚ ᱱᱩᱠᱩ ᱨᱚᱵᱤᱫᱟ ᱛᱟᱠᱚ ᱥᱮᱫ ᱞᱮ ᱦᱮᱡ ᱟᱠᱟᱱᱟ᱾ ᱦᱳᱭ, ᱥᱩᱨ ᱫᱷᱟᱨᱟ᱾ ᱥᱩᱨ ᱫᱷᱟᱨᱟ᱾ ᱦᱳᱭ᱾ ᱟᱨ ᱥᱩᱨ ᱩᱛᱟᱹᱨ᱾ ᱱᱚᱰᱮ ᱞᱮ ᱡᱟᱛᱨᱟ ᱠᱮᱜᱼᱟ᱾ ᱦᱳᱭ᱾ ᱟᱢ ᱜᱮ ᱨᱚᱵᱤᱫᱟ, ᱪᱮᱫ ᱞᱮᱠᱟᱢ ᱵᱩᱡᱷᱟᱹᱣ ᱠᱮᱜᱼᱟ ᱡᱟᱛᱨᱟ ᱠᱚ? ᱡᱟᱛᱨᱟ ᱠᱚ ᱟᱹᱰᱤ ᱫᱟᱨᱩᱱ᱾ ᱟᱹᱰᱤ ᱡᱷᱟᱠᱟᱥ᱾ ᱦᱟᱱᱛᱮ ᱢᱟᱲᱟᱝ ᱟᱫᱚ ᱥᱮᱫ ᱦᱚᱲ ᱱᱟᱥᱮᱱᱟᱜ ᱠᱚ ᱠᱚᱢ ᱧᱚᱜ ᱠᱟᱱᱟ, ᱨᱮᱭᱟᱲ ᱠᱷᱟᱹᱛᱤᱨ ᱥᱮ ᱡᱟᱦᱟᱸ ᱪᱮᱫ ᱠᱷᱟᱹᱛᱤᱨ? ᱦᱳᱭ, ᱦᱳᱭ᱾ ᱦᱚᱲ ᱱᱟᱥᱮᱱᱟᱜ ᱠᱚ ᱠᱚᱢ ᱫᱷᱟᱨᱟ ᱜᱮᱭᱟ, ᱠᱤᱱᱛᱩ ᱡᱟᱛᱨᱟ ᱫᱚ ᱯᱩᱨᱟᱹ ᱮᱠ ᱱᱚᱢᱵᱚᱨ, ᱯᱩᱨᱟᱹ ᱧᱮᱞ ᱞᱟᱸᱜᱟ ᱦᱩᱭᱱᱟ ᱯᱩᱨᱟᱹ᱾ ᱢᱟᱲᱟᱝ ᱥᱮᱫ ᱨᱮᱠᱤᱱ ᱫᱩᱲᱩᱵ ᱟᱠᱟᱱᱟ, ᱯᱟᱪᱮ? ᱮᱠᱫᱚᱢ ᱮᱦᱚᱵ ᱯᱷᱟᱥᱴ ᱪᱮᱭᱟᱨ ᱨᱮ᱾ ᱮᱠᱫᱚᱢ ᱯᱩᱭᱞᱩ ᱪᱮᱭᱟᱨ ᱨᱮ, ᱯᱩᱭᱞᱩ, ᱮᱠᱫᱚᱢ ᱯᱩᱭᱞᱩ ᱞᱟᱭᱤᱱ ᱨᱮ᱾ ᱟᱨ ᱵᱟᱵᱚ ᱧᱟᱯᱟᱢ ᱵᱟᱲᱟ ᱟᱠᱟᱱᱟ, ᱱᱟᱯᱟᱭ ᱜᱮ ᱢᱮᱱᱟᱢᱟ ᱛᱚ? ᱦᱳᱭ, ᱱᱟᱯᱟᱭ ᱜᱮ᱾ ᱚᱲᱟᱜ ᱨᱮ ᱟᱹᱰᱤ ᱫᱤᱱ ᱯᱚᱨᱮ ᱧᱟᱯᱟᱢ᱾ ᱵᱟᱹᱵᱩ ᱛᱟᱹᱠᱤᱱ ᱠᱚ? ᱚᱲᱟᱜ ᱨᱮ ᱡᱚᱛᱚ ᱱᱟᱯᱟᱭ ᱜᱮ᱾ ᱱᱟᱯᱟᱭ ᱜᱮ, ᱦᱮᱸ? ᱦᱳᱭ᱾ ᱟᱪᱪᱷᱟ᱾ ᱴᱷᱤᱠ ᱜᱮᱭᱟ ᱛᱚᱵᱮ᱾ ᱦᱳᱭ᱾ ᱟᱨ ᱛᱮᱦᱮᱧ ᱫᱚ ᱱᱟᱦᱟᱜ ᱛᱟᱦᱞᱮ ᱨᱟᱡᱽᱱᱚᱜᱚᱨ ᱛᱟᱵᱚ᱾ ᱛᱮᱦᱮᱧ ᱵᱟ? ᱦᱳᱭ᱾ ᱦᱚᱞᱟ ᱠᱚ ᱫᱮᱠᱷᱟᱣ ᱠᱮᱜᱼᱟ ᱱᱟᱦᱟᱜ ᱵᱟᱵᱟ ᱜᱚᱡᱮᱥᱚᱨ ᱵᱟ? ᱜᱚᱡᱮᱥᱚᱨ, ᱛᱮᱦᱮᱧ ᱟᱞᱮ᱾ ᱦᱮᱸ, ᱦᱮᱸ᱾ ᱟᱨ ᱜᱟᱯᱟ ᱱᱟᱜ ᱞᱤᱴᱟᱹ ᱜᱚᱸᱥᱟᱭ᱾ ᱦᱮᱸ, ᱦᱮᱸ᱾ ᱟᱨ ᱢᱟ ᱤᱧᱟᱹᱜ ᱵᱷᱤᱰᱤᱭᱳ ᱢᱟ ᱵᱟᱹᱧ ᱵᱮᱱᱟᱣ ᱫᱟᱲᱮᱭᱟᱜ ᱠᱟᱱᱟ᱾ ᱦᱳᱭ, ᱟᱢ ᱠᱟᱹᱴᱤᱡ ᱟᱢᱟᱜ ᱵᱞᱚᱜ ᱠᱚ ᱵᱟᱠᱚ ᱧᱟᱢᱮᱜᱼᱟ ᱦᱚᱲ᱾ ᱟᱨ ᱵᱟᱹᱧ ᱵᱮᱱᱟᱣ ᱫᱟᱲᱮᱭᱟᱜ ᱠᱟᱱᱟ ᱛᱚ, ᱱᱟᱥᱮᱱᱟᱜ ᱚᱱᱠᱟ ᱜᱮ ᱚᱥᱩᱵᱤᱫᱷᱟ ᱢᱮᱱᱟᱜ ᱧᱚᱜᱼᱟ, ᱚᱱᱟ ᱠᱷᱟᱹᱛᱤᱨ ᱛᱮ᱾ ᱟᱨ ᱱᱤᱭᱟᱹ ᱨᱚᱵᱤ ᱫᱟ ᱦᱟᱜ ᱵᱷᱤᱰᱤᱭᱳ ᱛᱮᱜᱮ ᱱᱟᱦᱟᱜ ᱤᱧ ᱱᱮᱣᱛᱟᱭᱮᱫ ᱯᱮᱭᱟ ᱛᱟᱵᱚᱱ᱾ ᱚᱠᱚᱭ ᱠᱚᱯᱮ ᱧᱮᱞᱮᱫ ᱠᱷᱟᱱ ᱱᱤᱭᱟᱹ ᱫᱷᱟᱨᱟ ᱯᱟᱹᱥᱤ ᱨᱮᱱ, ᱦᱳᱭ, ᱦᱤᱡᱩᱜ ᱢᱟ ᱨᱟᱡᱽᱱᱚᱜᱚᱨ ᱫᱷᱤᱱᱟᱹᱝ ᱛᱮᱦᱮᱧ ᱨᱟᱡᱽᱱᱚᱜᱚᱨ, ᱦᱳᱭ᱾ ᱦᱳᱭ᱾ ᱴᱷᱤᱠ ᱜᱮᱭᱟ ᱛᱚᱵᱮ᱾ ᱟᱨ ᱪᱮᱫ ᱠᱚ ᱦᱩᱭᱱᱟ? ᱦᱳᱭ, ᱤᱱᱟᱹᱜᱮ᱾ ᱟᱨ ᱚᱡᱚᱭ ᱵᱮᱴᱟ ᱱᱟᱦᱟᱜ ᱪᱮᱫ ᱞᱮᱠᱟᱭ ᱧᱮᱞ ᱠᱮᱜᱼᱟ, ᱩᱱᱤ ᱠᱟᱹᱴᱤᱡ ᱞᱟᱹᱭ ᱧᱚᱜᱟ᱾ ᱟᱢ ᱦᱚᱸ ᱛᱚᱢ ᱡᱟᱛᱨᱟᱢ ᱧᱮᱞ ᱟᱸᱜᱟ ᱠᱮᱫ ᱛᱟᱵᱚᱱ, ᱢᱤᱫ ᱴᱷᱮᱱ ᱫᱩᱲᱩᱵ ᱠᱟᱛᱮ ᱵᱚᱱ ᱧᱮᱞ ᱠᱮᱜᱼᱟ᱾ ᱟᱫᱚ ᱟᱞᱮ ᱦᱚᱸ ᱵᱟᱞᱮ ᱨᱚᱯᱚᱲ ᱠᱟᱱᱟ, ᱠᱷᱟᱹᱞᱤ ᱡᱮ ᱡᱟᱦᱟᱨ ᱞᱮ ᱧᱮᱞᱮᱜᱼᱟ᱾ ᱤᱧ ᱢᱟ ᱟᱹᱰᱤ ᱥᱟᱺᱜᱤᱧ ᱠᱷᱚᱱᱤᱧ ᱦᱮᱡ ᱟᱠᱟᱱᱟ ᱡᱟᱛᱨᱟ ᱧᱮᱞ, ᱢᱟᱱᱮ ᱦᱳᱭ, ᱦᱳᱭ᱾ ᱩᱲᱤᱥᱥᱟ ᱠᱷᱚᱱ ᱟᱨ ᱱᱚᱣᱟ ᱡᱷᱟᱲᱠᱷᱚᱸᱰ, ᱢᱟᱱᱮ ᱟᱞᱮ ᱥᱩᱨ, ᱟᱞᱮ ᱥᱩᱨ ᱮᱠᱫᱚᱢ᱾ ᱦᱳᱭ᱾ ᱟᱫᱚ ᱤᱧ ᱫᱚ ᱠᱷᱟᱥ ᱠᱟᱛᱮ ᱥᱩᱱᱫᱚᱨ ᱫᱟ ᱧᱮᱞ ᱵᱟᱠᱷᱨᱟᱧ ᱦᱮᱡ ᱞᱮᱱᱟ, ᱵᱩᱡᱷᱟᱹᱣ᱾ ᱟᱫᱚ ᱠᱚᱭᱚᱜ ᱧᱚᱜᱮ ᱠᱟᱹᱱᱟᱹᱧ, ᱱᱟᱥᱮ ᱪᱷᱚᱲᱮ ᱠᱚᱭᱚᱜ ᱞᱮ, ᱟᱨ ᱵᱟᱵᱟᱭ ᱠᱚᱭᱚᱜᱟ ᱠᱤ ᱤᱧ ᱴᱷᱮᱱ, ᱠᱚᱭᱚᱜ ᱜᱮ ᱵᱟᱭ ᱠᱚᱭᱚᱜ ᱞᱮ ᱛᱟᱭᱚᱢ ᱢᱟ᱾ ᱦᱳᱭ, ᱟᱫᱚ ᱟᱹᱰᱤ ᱵᱮᱥ ᱦᱩᱭᱱᱟ, ᱮᱠ ᱱᱚᱢᱵᱚᱨ, ᱯᱩᱨᱟᱹ ᱡᱷᱟᱠᱟᱥ ᱵᱚᱞᱮ ᱛᱚ, ᱠᱷᱩᱵ ᱱᱟᱯᱟᱭ ᱦᱩᱭᱱᱟ᱾ ᱟᱨᱚ ᱧᱮᱞ ᱯᱮ, ᱟᱨ ᱛᱮᱦᱮᱧ ᱡᱚᱛᱚ ᱦᱚᱲ ᱛᱚᱞᱟᱥ ᱫᱚᱦᱚᱭ ᱢᱟ, ᱟᱹᱫᱤᱢ ᱡᱷᱟᱨᱯᱟ ᱦᱮᱯᱨᱟᱣ ᱚᱠᱟᱨᱮ ᱛᱤᱥ, ᱚᱠᱟ ᱦᱤᱞᱳᱜ, ᱚᱠᱟ ᱡᱟᱭᱜᱟ ᱨᱮ ᱫᱮᱠᱷᱟᱣᱮᱫ ᱟᱭ᱾ ᱟᱨ ᱟᱹᱰᱤ ᱵᱮᱥ ᱵᱮᱥ ᱵᱳᱭ ᱥᱟᱯᱲᱟᱣ ᱟᱠᱟᱱᱟ, ᱚᱱᱟ ᱦᱤᱥᱟᱹᱵ ᱛᱮ ᱥᱟᱱᱟᱢ ᱠᱚᱴᱷᱮᱱ ᱱᱮᱦᱚᱨ ᱢᱟ ᱡᱚᱛᱚ ᱦᱚᱲ ᱛᱚᱞᱟᱥ ᱫᱚᱦᱚᱭ ᱢᱟ, ᱦᱮᱸ ᱥᱮ ᱛᱟᱵᱚᱱ᱾ ᱟᱨ ᱛᱮᱦᱮᱧ ᱡᱩᱫᱤ ᱡᱟᱦᱟᱸᱭ ᱠᱚ ᱧᱮᱞ ᱥᱟᱱᱟ ᱨᱮᱱᱟᱜ ᱢᱮᱱᱟᱜᱼᱟ, ᱦᱤᱡᱩᱜ ᱢᱟ ᱨᱟᱡᱽᱱᱚᱜᱚᱨ, ᱨᱟᱡᱽᱱᱚᱜᱚᱨ ᱨᱮᱱᱟᱜ ᱟᱨᱦᱚᱸ ᱛᱮᱦᱮᱧ ᱯᱨᱳᱜᱨᱟᱢ ᱛᱟᱠᱚ ᱢᱮᱱᱟᱜᱼᱟ, ᱦᱮᱸ ᱥᱮ? ᱦᱳᱭ, ᱦᱳᱭ᱾ ᱦᱳᱭ, ᱴᱷᱤᱠ ᱜᱮᱭᱟ, ᱠᱷᱩᱵ ᱱᱟᱯᱟᱭ᱾ ᱟᱨ ᱛᱟᱵᱚᱱ ᱱᱟᱜ ᱢᱤᱫᱴᱟᱝ ᱟᱹᱰᱤ ᱨᱟᱹᱥᱠᱟᱹ ᱠᱟᱛᱷᱟ, ᱦᱮᱸ ᱪᱮ? ᱚᱡᱚᱭ ᱵᱮᱴᱟ ᱱᱟᱦᱟᱜ ᱢᱤᱫᱴᱟᱝ ᱟᱨᱴᱤᱥᱴᱟᱜ ᱮᱠᱴᱤᱝ ᱱᱟᱦᱟᱜ, ᱢᱤᱫᱴᱟᱝ ᱮᱠᱴᱨᱮᱥ ᱱᱟᱦᱟᱜ, ᱮᱠᱴᱚᱨ ᱫᱚ ᱵᱟᱝ, ᱮᱠᱴᱨᱮᱥᱟᱜ ᱮᱠᱴᱤᱝ ᱱᱟᱦᱟᱜ ᱟᱹᱰᱤ ᱡᱳᱨᱮ ᱠᱩᱥᱤ ᱟᱠᱟᱣᱟ᱾ ᱟᱫᱚ ᱯᱨᱟᱭᱤᱡᱽ ᱱᱟᱦᱟᱜ ᱮᱢᱟᱭ ᱞᱟᱹᱜᱤᱫ, ᱦᱮᱸ ᱪᱮ? ᱟᱫᱚ ᱩᱱᱤ ᱧᱮᱞᱮᱭᱟ ᱵᱚᱱ ᱱᱟᱦᱟᱜ ᱪᱮᱫ ᱞᱮᱠᱟᱱ ᱮᱠᱴᱨᱮᱥ ᱠᱟᱱᱟᱭ, ᱦᱮᱸ ᱪᱮ? ᱢᱟᱱᱮ ᱢᱚᱱᱮ ᱨᱮ ᱞᱟᱜᱟᱣ ᱧᱚᱜ ᱮᱱᱟ, ᱵᱩᱡᱷᱟᱹᱣ ᱥᱮ? ᱟᱫᱚ ᱛᱚ ᱟᱹᱰᱤ ᱫᱤᱱ ᱯᱚᱨᱮ ᱵᱚᱱ ᱚᱲᱟᱜ ᱫᱚ ᱚᱠᱟᱨᱮ? ᱵᱟᱝᱨᱤᱯᱚᱥᱤ᱾ ᱟᱞᱮ ᱫᱚ ᱨᱟᱭᱨᱚᱝᱯᱩᱨ᱾ ᱛᱚ ᱧᱮᱞᱮᱫ ᱜᱮᱭᱟᱞᱤᱧ ᱟᱹᱵᱤᱱ, ᱟᱹᱰᱤ ᱵᱮᱥ ᱵᱤᱱ ᱠᱚᱨᱟᱣ ᱠᱮᱜᱼᱟ, ᱵᱟᱠᱤ ᱟᱹᱞᱤᱧ ᱞᱤᱧ ᱠᱚᱭᱚᱜ ᱛᱷᱤᱨ ᱟᱠᱟᱫ ᱵᱤᱱᱟ ᱥᱮ᱾ ᱟᱹᱵᱤᱱ ᱫᱚ ᱯᱟᱞᱮ ᱵᱟᱹᱵᱤᱱ ᱧᱮᱞ ᱞᱮᱫ ᱞᱤᱧᱟ᱾ ᱦᱳᱭ, ᱟᱫᱚ ᱨᱚᱵᱤ ᱫᱚᱧ ᱢᱮᱛᱟᱭ ᱠᱟᱱᱟ, ᱚᱠᱟᱱᱤᱡ ᱦᱚᱲ ᱠᱟᱱᱟᱭ ᱱᱩᱭ ᱫᱚ, ᱠᱟᱹᱴᱤᱡ ᱤᱧ ᱞᱟᱹᱭ, ᱠᱷᱩᱵ ᱪᱮᱦᱨᱟ ᱠᱚᱨᱟᱣ ᱠᱮᱫ ᱛᱤᱧ᱾ ᱟᱫᱚ ᱪᱮᱫ ᱦᱚᱸ ᱵᱟᱝᱟ, ᱟᱫᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ ᱱᱚᱣᱟ ᱯᱩᱭᱥᱟᱹ᱾ ᱚᱱᱠᱟ ᱫᱚ ᱪᱮᱦᱨᱟ ᱫᱷᱟᱨᱟ, ᱪᱮᱦᱨᱟ ᱫᱷᱟᱨᱟ, ᱪᱮᱦᱨᱟ ᱫᱷᱟᱨᱟ᱾ ᱵᱟᱨ ᱛᱤ ᱛᱮᱠᱚ ᱮᱢᱟ ᱠᱚᱣᱟ, ᱚᱱᱠᱟ ᱫᱚ ᱵᱟᱝ᱾ ᱟᱫᱚ ᱛᱟᱵᱚᱱ ᱱᱤᱛᱚᱜ ᱱᱟᱦᱟᱜ ᱱᱚᱰᱮ ᱵᱚᱱ ᱧᱟᱢ ᱟᱠᱟᱫᱮᱭᱟ ᱢᱚᱫᱚᱱ ᱥᱟᱨ᱾ ᱡᱚᱦᱟᱨ ᱥᱟᱨ᱾ ᱡᱚᱦᱟᱨ, ᱡᱚᱦᱟᱨ ᱜᱮ᱾ ᱟᱨ ᱛᱟᱨᱯᱚᱨᱮ ᱠᱷᱚᱵᱚᱨ ᱠᱚ ᱞᱟᱹᱭ ᱵᱤᱱ, ᱪᱮᱫ ᱞᱮᱠᱟ ᱢᱮᱱᱟᱜ ᱵᱤᱱᱟ? ᱠᱷᱚᱵᱚᱨ ᱵᱮᱥ ᱜᱮ, ᱱᱟᱯᱟᱭ ᱜᱮ᱾ ᱱᱟᱯᱟᱭ ᱜᱮ, ᱦᱮᱸ? ᱵᱟᱝ, ᱱᱚᱜᱼᱚᱭ ᱱᱮ ᱜᱮ ᱮᱛᱚᱦᱚᱵ ᱜᱚᱫ ᱟᱠᱟᱫᱼᱟ᱾ ᱦᱳᱭ, ᱦᱳᱭ᱾ ᱢᱟᱲᱟᱝ ᱫᱚ ᱱᱟᱦᱟᱜ ᱡᱟᱛᱨᱟ ᱪᱮᱱ ᱫᱚᱯᱮ ᱢᱩᱪᱟᱹᱫ ᱞᱮᱜᱼᱟ ᱵᱤᱱᱟᱹ ᱨᱟᱵᱟᱝ ᱨᱮ, ᱦᱮᱸ? ᱦᱮᱸ᱾ ᱛᱟᱨᱯᱚᱨᱮ ᱨᱟᱵᱟᱝ ᱨᱮᱯᱮ ᱮᱦᱚᱵ ᱠᱮᱫᱟ? ᱮᱛᱚᱦᱚᱵ ᱠᱮᱫᱟ ᱞᱮ᱾ ᱟᱫᱚ ᱱᱟᱦᱟᱜ ᱛᱤᱱᱟᱹᱜ ᱫᱤᱱ ᱦᱟᱸᱜ ᱪᱟᱞᱟᱜ ᱠᱟᱱ ᱛᱟᱞᱮᱭᱟ, ᱵᱟᱝ ᱞᱟᱹᱭ ᱦᱩᱭᱩᱜ ᱠᱟᱱᱟ᱾ ᱦᱳᱭ, ᱦᱳᱭ᱾ ᱵᱟᱝ ᱧᱮᱞ ᱦᱩᱭᱩᱜ ᱠᱟᱱᱟ ᱞᱤᱥᱴ ᱠᱚ᱾ ᱦᱳᱭ, ᱦᱳᱭ᱾ ᱛᱮᱦᱮᱧ ᱫᱚ ᱱᱟᱦᱟᱜ ᱚᱠᱟᱨᱮ? ᱨᱟᱡᱽᱱᱚᱜᱚᱨ᱾ ᱛᱮᱦᱮᱧ ᱫᱚ ᱨᱟᱡᱽᱱᱚᱜᱚᱨ ᱵᱟᱝ? ᱦᱮᱸ᱾ ᱴᱷᱤᱠ᱾ ᱟᱨ ᱵᱩᱜᱤ ᱵᱟᱲᱟ ᱜᱮ? ᱡᱤᱣᱤ ᱡᱟᱹᱛᱤ ᱠᱚ, ᱦᱚᱲᱢᱚ ᱠᱚ? ᱢᱚᱴᱟᱢᱩᱴᱤ᱾ ᱦᱮᱸ᱾ ᱴᱷᱤᱠ ᱜᱮᱭᱟ᱾ ᱴᱷᱤᱠ ᱜᱮᱭᱟ ᱛᱟᱵᱚᱱ᱾ ᱦᱮᱸ᱾ ᱨᱮᱰᱤ ᱪᱟᱵᱟ ᱟᱠᱟᱱᱟᱞᱮ, ᱩᱰᱩᱠᱚᱜ ᱞᱟᱹᱜᱤᱫ ᱱᱟᱞᱮ᱾ ᱟᱫᱚ ᱚᱡᱚᱭ ᱵᱮᱴᱟ ᱱᱟᱦᱟᱜ ᱱᱚᱰᱮ ᱱᱩᱠᱩ ᱥᱟᱱᱛᱤ ᱢᱮᱰᱟᱢ ᱛᱟᱠᱚ ᱥᱟᱞᱟᱜ ᱧᱟᱯᱟᱢ ᱧᱚᱜ ᱠᱟᱱᱟ, ᱟᱫᱚ ᱨᱚᱯᱚᱲ ᱧᱚᱜᱚᱜ ᱠᱟᱱᱟ᱾ ᱟᱪᱪᱷᱟ, ᱪᱮᱫ ᱠᱚᱯᱮ ᱨᱚᱯᱚᱲ ᱠᱟᱱᱟ? ᱪᱮᱫ ᱞᱮᱠᱟ ᱢᱮᱱᱟᱜ ᱯᱮᱭᱟ ᱵᱟᱹᱱᱩᱜ ᱯᱮᱭᱟ, ᱞᱟᱹᱭ ᱧᱚᱜ ᱯᱮ᱾ ᱱᱚᱰᱮ ᱤᱧ ᱥᱟᱢᱟᱝ ᱨᱮ, ᱫᱤᱥᱚᱢ ᱦᱚᱲ ᱥᱟᱢᱟᱝ ᱨᱮ ᱞᱟᱹᱭ ᱯᱮ᱾ ᱫᱟᱫᱟ ᱛᱟᱹᱠᱤᱱ ᱥᱟᱶ ᱧᱟᱯᱟᱢ ᱦᱩᱭ ᱟᱠᱟᱱᱟ᱾ ᱟᱪᱪᱷᱟ᱾ ᱦᱳᱭ, ᱱᱚᱜᱼᱚ ᱱᱚᱝᱠᱟ ᱨᱟᱵᱟᱝ ᱨᱟᱯᱟᱜ ᱨᱮ ᱯᱩᱨᱟᱹ ᱪᱩᱨᱩᱴᱩᱨᱩ ᱢᱮᱱᱟᱜ ᱟᱠᱟᱫ ᱞᱮᱭᱟ ᱛᱮᱦᱮᱧ ᱢᱟ ᱛᱟᱵᱚ᱾ ᱦᱳᱭ, ᱦᱳᱭ᱾ ᱱᱟᱯᱟᱭ ᱵᱟᱲᱟ ᱜᱮ ᱢᱮᱱᱟᱜ ᱵᱚᱱᱟ ᱚᱱᱠᱟ ᱫᱚ᱾ ᱱᱟᱯᱟᱭ ᱜᱮᱛᱚ? ᱱᱟᱯᱟᱭ ᱜᱮ᱾ ᱡᱤᱣᱤ ᱡᱟᱹᱛᱤ ᱠᱚ? ᱡᱤᱣᱤ ᱡᱟᱹᱛᱤ ᱠᱚ ᱱᱟᱯᱟᱭ ᱵᱟᱲᱟ ᱜᱮ᱾ ᱦᱳᱭ᱾ ᱛᱤ ᱡᱟᱸᱜᱟ ᱠᱚ ᱢᱮᱲᱦᱮᱫ ᱜᱮ ᱢᱮᱱᱟᱜᱼᱟ? ᱢᱮᱲᱦᱮᱫ ᱛᱤ ᱢᱮᱲᱦᱮᱫ ᱡᱟᱸᱜᱟ ᱱᱟᱯᱟᱭ ᱜᱮ ᱢᱮᱱᱟᱜ ᱟᱠᱟᱫ ᱵᱚᱱᱟ ᱛᱮᱦᱮᱧ ᱫᱚ᱾ ᱦᱳᱭ᱾ ᱟᱫᱚ ᱟᱨ ᱫᱤᱫᱤ ᱛᱤᱠᱤᱱ ᱵᱟᱹᱠᱤᱱ ᱞᱟᱹᱭ ᱮᱫᱟ? ᱟᱹᱵᱤᱱ ᱪᱮᱫ ᱞᱮᱠᱟ ᱢᱮᱱᱟᱜ ᱵᱤᱱᱟ? ᱱᱟᱯᱟᱭ ᱜᱮ ᱢᱮᱱᱟᱜ ᱞᱤᱧᱟ᱾ ᱱᱟᱯᱟᱭ ᱜᱮ? ᱱᱟᱯᱟᱭ ᱜᱮᱵᱚ ᱛᱟᱦᱮᱱᱟ᱾ ᱴᱷᱤᱠ᱾ ᱴᱷᱤᱠ ᱜᱮᱭᱟ ᱛᱚᱵᱮ᱾ ᱠᱷᱩᱵ ᱱᱟᱯᱟᱭ, ᱟᱞᱟᱝ ᱢᱟᱞᱟᱝ ᱧᱟᱯᱟᱢ ᱠᱟᱱ ᱜᱮ ᱛᱚ᱾ ᱯᱷᱟᱭᱱᱟᱞᱤ ᱚᱲᱟᱜ ᱤᱧ ᱥᱮᱴᱮᱨ ᱩᱛᱟᱹᱨ ᱟᱠᱟᱱᱟ ᱟᱨ ᱥᱮᱴᱮᱨ ᱠᱟᱛᱮ ᱱᱟᱦᱟᱜ ᱯᱷᱨᱮᱥ ᱵᱟᱲᱟ ᱦᱩᱭ ᱟᱠᱟᱱᱟ ᱱᱟᱥᱮ ᱱᱟᱥᱮ ᱜᱮ᱾ ᱟᱨ ᱵᱟᱹᱦᱩ ᱛᱟᱵᱚᱱ ᱫᱚ ᱦᱟᱹᱠᱩᱭ ᱥᱟᱞᱟ ᱟᱠᱟᱫ ᱠᱚᱣᱟ, ᱛᱟᱨᱯᱚᱨᱮ ᱤᱧ ᱟᱭᱳ ᱱᱟᱦᱟᱜ ᱠᱤᱪᱷᱩ ᱦᱟᱹᱠᱩᱭ ᱟᱹᱜᱩ ᱟᱠᱟᱫ ᱠᱚᱣᱟ᱾ ᱛᱟᱨᱯᱚᱨᱮ ᱛᱤᱱᱟᱹᱜ ᱦᱟᱹᱠᱩ ᱢᱮᱱᱟᱜ ᱠᱚ ᱛᱟᱞᱮᱭᱟ, ᱫᱮᱞᱟᱧ ᱫᱮᱠᱷᱟᱣ ᱟᱯᱮ ᱠᱟᱱ ᱛᱟᱵᱚ, ᱦᱮᱸ ᱪᱮ᱾ ᱱᱩᱠᱩ ᱛᱟᱵᱚᱱ ᱦᱟᱹᱠᱩ, ᱱᱩᱠᱩ ᱫᱚ ᱱᱟᱦᱟᱜ ᱡᱟᱣᱟ ᱠᱚ ᱠᱟᱱᱟ ᱠᱚ, ᱦᱮᱸ ᱪᱮ᱾ ᱟᱨ ᱱᱩᱠᱩ ᱱᱟᱦᱟᱜ ᱠᱤᱪᱷᱩ ᱫᱚ ᱱᱟᱦᱟᱜ ᱟᱹᱜᱩ ᱟᱠᱟᱫ ᱠᱚᱣᱟ ᱱᱤᱛᱚᱜ ᱱᱟᱦᱟᱜ ᱱᱚᱰᱮ ᱡᱤᱣᱤᱫ ᱡᱤᱣᱤᱫ ᱠᱚ ᱢᱮᱱᱟᱜ ᱠᱚᱣᱟ᱾ ᱱᱚᱜᱼᱚ ᱱᱚᱰᱮ ᱛᱟᱵᱚᱱ ᱵᱟᱠᱚ ᱧᱮᱞ ᱴᱷᱤᱠᱟᱹᱜ ᱠᱟᱱᱟ, ᱦᱮᱸ ᱪᱮ, ᱱᱚᱜᱼᱚ ᱱᱚᱝᱠᱟ᱾ ᱟᱨ ᱠᱤᱪᱷᱩ ᱫᱚ ᱱᱟᱦᱟᱜ ᱥᱟᱞᱟ ᱟᱠᱟᱫ ᱠᱚᱣᱟ᱾ ᱛᱤᱱᱟᱹᱜ ᱮᱢ ᱥᱟᱞᱟ ᱟᱠᱟᱫ ᱠᱚᱣᱟ? ᱴᱷᱤᱠ ᱜᱮᱭᱟ ᱛᱟᱵᱚᱱ, ᱟᱨ ᱠᱤᱪᱷᱩ ᱜᱟᱱ ᱵᱚᱭᱦᱟ ᱯᱮ ᱠᱚᱢᱮᱱᱴ ᱮᱫ ᱛᱟᱦᱮᱸᱫ ᱡᱮ ᱡᱟᱛᱨᱟ ᱡᱚᱜᱽᱫᱷᱚᱞᱟ ᱦᱟᱜ ᱠᱷᱚᱵᱚᱨ ᱪᱮᱫ ᱞᱮᱠᱟ? ᱟᱫᱚ ᱡᱟᱛᱨᱟ ᱡᱚᱜᱽᱫᱷᱚᱞᱟ ᱫᱚ ᱱᱟᱦᱟᱜ ᱫᱷᱤᱱᱟᱹᱝ ᱞᱮ ᱩᱰᱩᱠᱚᱜᱼᱟ ᱯᱨᱳᱜᱨᱟᱢ ᱦᱟᱸᱜ᱾ ᱯᱨᱳᱜᱨᱟᱢ ᱢᱮᱱᱟᱜᱼᱟ ᱯᱟᱹᱠᱩᱲ ᱨᱮ ᱜᱟᱯᱟ, ᱦᱮᱸ ᱪᱮ? ᱜᱟᱯᱟ ᱯᱟᱹᱠᱩᱲ, ᱢᱮᱭᱟᱝ ᱢᱮᱱᱟᱜᱼᱟ ᱡᱟᱢᱛᱟᱲᱟ ᱨᱮ᱾ ᱴᱷᱤᱠ ᱜᱮᱭᱟ ᱱᱟᱦᱟᱜ, ᱱᱮᱠᱥᱴ ᱵᱷᱤᱰᱤᱭᱳ ᱨᱮ ᱱᱟᱦᱟᱜ ᱚᱠᱟ ᱨᱮ ᱱᱟᱦᱟᱜ ᱞᱮ ᱪᱟᱞᱟᱜ ᱠᱟᱱᱟ ᱚᱱᱟ ᱱᱟᱦᱟᱜ ᱤᱧ ᱞᱟᱹᱭ ᱟᱯᱮ ᱛᱟᱵᱚ᱾ ᱟᱨ ᱱᱚᱰᱮ ᱜᱮ ᱱᱟᱦᱟᱜ ᱵᱷᱤᱰᱤᱭᱳ ᱫᱚᱧ ᱢᱩᱪᱟᱹᱫᱮᱫ ᱛᱟᱵᱚ᱾ ᱥᱟᱱᱟᱢ ᱠᱚᱜᱮ ᱡᱚᱦᱟᱨ᱾